ᱵᱷᱟᱨᱚᱛ ᱫᱤᱥᱚᱢ ᱨᱮ ᱟᱹᱰᱤ ᱴᱚᱴᱷᱟ ᱨᱮᱜᱮ ᱱᱤᱭᱟᱹ ᱢᱤᱫ ᱵᱟᱨ ᱦᱟᱯᱛᱟ ᱫᱷᱩᱨᱤᱭᱟᱹ ᱴᱮᱢᱯᱟᱨᱮᱪᱟᱨ ᱟᱹᱰᱤ ᱥᱯᱤᱰ ᱛᱮ ᱨᱟᱠᱟᱵ ᱪᱟᱞᱟᱜ ᱠᱟᱱᱟ᱾ ᱟᱨ ᱱᱚᱣᱟ ᱠᱷᱟᱹᱛᱤᱨ ᱜᱮ ᱦᱤᱴ ᱳᱭᱮᱵᱷ ᱥᱮ ᱞᱚᱞᱚ ᱦᱚᱭ ᱫᱟᱨᱟᱭ ᱠᱟᱱᱟ᱾ ᱟᱨ ᱱᱚᱣᱟ ᱞᱚᱞᱚ ᱦᱚᱭ ᱛᱮ ᱟᱵᱚ ᱢᱟᱹᱱᱢᱤ ᱥᱟᱶᱛᱮ ᱡᱤᱵᱽᱼᱡᱤᱭᱟᱹᱞᱤ ᱠᱚᱦᱚᱸᱭ ᱠᱟᱹᱦᱤᱞ ᱟᱠᱟᱫ ᱵᱚᱱᱟ᱾ ᱳᱭᱮᱥᱴ ᱵᱮᱝᱜᱚᱞ ᱯᱚᱱᱚᱛ ᱨᱮᱱᱟᱜ ᱳᱭᱮᱥᱴ ᱢᱮᱫᱽᱱᱟᱯᱩᱨ, ᱡᱷᱟᱲᱜᱨᱟᱢ, ᱵᱚᱨᱫᱷᱚᱢᱟᱱ, ᱵᱟᱸᱠᱩᱲᱟ ᱮᱢᱟᱱ ᱰᱤᱥᱴᱨᱤᱠᱴ ᱠᱚᱨᱮ ᱫᱚ 45 ᱰᱤᱜᱽᱨᱤ ᱥᱮᱱᱴᱤᱜᱨᱮᱰ ᱫᱷᱟᱹᱵᱤᱡ ᱴᱮᱢᱯᱟᱨᱮᱪᱟᱨ ᱨᱟᱠᱟᱵ ᱠᱟᱱᱟ᱾ ᱟᱨᱦᱚᱸ ᱣᱮᱫᱟᱨ ᱨᱤᱯᱳᱨᱴ ᱠᱷᱚᱱ ᱵᱟᱰᱟᱭ ᱧᱟᱢ ᱟᱠᱟᱱᱟ ᱡᱮ ᱦᱤᱡᱩᱜ ᱠᱟᱱ 30 ᱮᱯᱨᱤᱞ 2024 ᱫᱷᱟᱹᱵᱤᱡ 48 ᱰᱤᱜᱽᱨᱤ ᱥᱮᱱᱴᱤᱜᱨᱮᱰ ᱫᱷᱟᱹᱵᱤᱡ ᱴᱮᱢᱯᱟᱨᱮᱪᱟᱨ ᱨᱟᱠᱟᱵᱚᱜᱼᱟ᱾ ᱤᱱᱴᱟᱨᱱᱮᱴ ᱠᱷᱚᱱᱟᱜ ᱵᱟᱰᱟᱭ ᱧᱟᱢᱚᱜ ᱠᱟᱱᱟ ᱵᱟᱝᱢᱟ ᱱᱤᱭᱟᱹ ᱥᱮᱨᱢᱟ ᱜᱮ ᱡᱷᱚᱛᱚ ᱠᱷᱚᱱ ᱡᱟᱹᱥᱛᱤ ᱴᱮᱢᱯᱟᱨᱮᱪᱟᱨ ᱨᱟᱠᱟᱵ ᱟᱠᱟᱱᱟ᱾ ᱟᱨ ᱩᱭᱦᱟᱹᱨ ᱛᱟᱵᱚᱱ ᱯᱮ, ᱱᱤᱭᱟᱹ ᱮᱯᱨᱤᱞ ᱪᱟᱸᱫᱳ ᱨᱮᱜᱮ ᱡᱩᱫᱤ ᱱᱩᱱᱟᱹᱜ ᱴᱮᱢᱯᱟᱨᱮᱪᱟᱨ ᱨᱟᱠᱟᱵᱟ, ᱫᱮᱱ ᱢᱮ ᱡᱩᱱ ᱨᱮᱫᱚ ᱪᱮᱫ ᱦᱩᱭᱩᱜ ᱛᱟᱵᱚᱱᱟ? ᱫᱮᱞᱟ ᱛᱚᱵᱮ ᱱᱚᱣᱟ ᱵᱷᱤᱰᱤᱭᱳ ᱛᱟᱞᱟ ᱛᱮᱵᱚᱱ ᱵᱟᱲᱟᱭ ᱡᱚᱝ ᱜᱮ ᱱᱚᱣᱟ ᱞᱚᱞᱚ ᱦᱚᱭ ᱥᱮ ᱦᱤᱴ ᱳᱭᱮᱵᱷ ᱠᱷᱚᱱ ᱪᱤᱠᱟᱹᱛᱮ ᱟᱵᱚᱣᱟᱜ ᱦᱚᱲᱢᱚ ᱵᱚᱱ ᱵᱟᱧᱪᱟᱣ ᱫᱚᱦᱚᱭᱟ᱾ ᱱᱚᱣᱟ ᱢᱩᱦᱤᱢ ᱚᱠᱛᱚ ᱨᱮ ᱡᱟᱦᱟᱸ ᱠᱚᱵᱚᱱ ᱠᱚᱨᱟᱣᱟ, ᱚᱱᱟ ᱠᱚᱫᱚ ᱱᱚᱝᱠᱟ: ᱫᱟᱜ ᱵᱟᱝ ᱛᱮᱛᱟᱝ ᱨᱮᱦᱚᱸ ᱜᱷᱟᱱᱮ ᱜᱷᱟᱱᱮ ᱫᱟᱜ ᱵᱚᱱ ᱧᱩᱭ ᱢᱟ ᱟᱨ ᱫᱟᱜ ᱵᱳᱛᱚᱞ ᱥᱚᱸᱜᱮ ᱵᱚᱱ ᱫᱚᱦᱚ ᱠᱟᱜ ᱢᱟ᱾ ᱵᱤᱥᱮᱥ ᱫᱚᱨᱠᱟᱨ ᱪᱷᱟᱲᱟ ᱥᱮᱛᱟᱜ 10 ᱵᱟᱡᱟᱜ ᱚᱠᱛᱚ ᱠᱷᱚᱱ ᱛᱟᱨᱟᱥᱤᱧ 4 ᱵᱟᱡᱟᱜ ᱚᱠᱛᱚ ᱫᱷᱟᱹᱵᱤᱡ ᱚᱲᱟᱜ ᱠᱷᱚᱱ ᱟᱞᱚᱵᱚᱱ ᱩᱰᱩᱠᱚᱜ ᱢᱟ᱾ ᱵᱟᱭᱨᱮ ᱵᱚᱱ ᱥᱮᱱᱚᱜ ᱨᱮᱦᱚᱸ ᱵᱚᱦᱚᱜ ᱨᱮ ᱫᱟᱹᱲᱦᱤ, ᱴᱩᱯᱤ, ᱴᱩᱴᱩᱨᱤ, ᱨᱩᱢᱟᱹᱞ ᱮᱢᱟᱱ ᱠᱚᱵᱚᱱ ᱦᱚᱨᱚᱜ ᱢᱟ ᱟᱨ ᱡᱟᱸᱜᱟ ᱨᱮ ᱯᱟᱱᱟᱦᱤ ᱥᱮ ᱡᱩᱛᱟᱹ ᱵᱚᱱ ᱦᱚᱨᱚᱜ ᱢᱟ᱾ ᱚᱲᱟᱜ ᱨᱮ ᱢᱮᱱᱟᱜ ᱟᱠᱟᱫ ᱯᱩᱨᱩᱫᱷᱩᱞ ᱦᱟᱲᱟᱢ ᱵᱩᱲᱦᱤ ᱠᱚ ᱡᱚᱛᱚᱱ ᱠᱚᱣᱟ ᱵᱚᱱ᱾ ᱚᱠᱛᱚ ᱨᱮ ᱩᱢ ᱛᱩᱯᱩ ᱠᱟᱛᱮᱫ ᱦᱚᱲᱢᱚ ᱨᱮᱭᱟᱲ ᱵᱚᱱ ᱫᱚᱦᱚᱭ ᱛᱟᱠᱚᱣᱟ᱾ ᱚᱲᱟᱜ ᱨᱮ ᱛᱮᱭᱟᱨ ᱞᱤᱵᱩ ᱵᱩᱞᱩᱝ ᱥᱚᱨᱵᱚᱛ ᱵᱚᱱ ᱧᱩᱭ ᱫᱟᱲᱮᱭᱟᱜᱼᱟ ᱟᱨ ᱛᱚᱨᱢᱩᱡᱽ, ᱛᱟᱦᱮᱨ ᱮᱢᱟᱱ ᱠᱚᱵᱚᱱ ᱡᱚᱢ ᱫᱟᱲᱮᱭᱟᱜᱼᱟ᱾ ᱟᱹᱥᱩᱞ ᱡᱤᱭᱟᱹᱞᱤ ᱢᱮᱨᱚᱢ, ᱰᱟᱝᱨᱟ, ᱠᱟᱰᱟ, ᱵᱷᱤᱰᱤ ᱮᱢᱟᱱ ᱠᱚᱦᱚᱸ ᱩᱢᱩᱞ ᱡᱟᱭᱜᱟ ᱠᱚᱨᱮ ᱵᱚᱱ ᱫᱚᱦᱚ ᱠᱚᱢᱟ᱾ ᱥᱟᱶᱛᱮ ᱚᱠᱛᱚ ᱱᱟᱹᱯᱤᱛ ᱫᱟᱜ ᱠᱚᱵᱚᱱ ᱧᱩ ᱟᱠᱚ ᱢᱟ᱾ ᱚᱲᱟᱜ ᱨᱮᱭᱟᱲ ᱞᱟᱹᱜᱤᱫ ᱦᱟᱥᱟ ᱚᱲᱟᱜ ᱠᱚᱫᱚ ᱜᱩᱨᱤᱡ ᱟᱨ ᱯᱟᱠᱟ ᱫᱟᱞᱟᱱ ᱠᱚᱫᱚ ᱯᱚᱨᱫᱟ, ᱥᱟᱱᱥᱮᱰ ᱮᱢᱟᱱ ᱠᱚᱵᱚᱱ ᱵᱮᱵᱚᱦᱟᱨ ᱢᱟ᱾ ᱥᱤᱛᱩᱝ ᱛᱮ ᱦᱚᱲᱢᱚ ᱵᱟᱹᱲᱤᱡ ᱞᱮᱱᱠᱷᱟᱱ ᱥᱩᱨ ᱥᱩᱯᱩᱨ ᱦᱚᱥᱯᱤᱴᱟᱞ ᱵᱚᱱ ᱤᱫᱤ ᱠᱚᱢᱟ᱾ ᱟᱨ ᱱᱩᱱᱟᱹᱜ ᱞᱚᱞᱚ ᱥᱤᱛᱩᱝ ᱨᱮ ᱵᱟᱯᱞᱟ ᱵᱷᱟᱸᱰᱟᱱ ᱚᱲᱟᱜ ᱠᱚᱨᱮ ᱡᱤᱞ ᱦᱟᱹᱠᱩ ᱡᱚᱢ ᱠᱟᱛᱮ ᱞᱟᱡ ᱟᱞᱚᱯᱮ ᱵᱟᱹᱲᱤᱡ ᱛᱟᱯᱮᱭᱟ᱾ ᱫᱟᱲᱮᱭᱟᱜ ᱠᱷᱟᱱ ᱥᱮᱛᱟᱜ ᱟᱹᱭᱩᱵ ᱫᱟᱜ ᱢᱟᱹᱰᱤ ᱟᱨ ᱟᱲᱟᱜ ᱛᱤᱠᱤ ᱡᱚᱢ ᱠᱟᱛᱮ ᱱᱟᱯᱟᱭ ᱛᱟᱦᱮᱱ ᱛᱟᱵᱚᱱ ᱯᱮ᱾ ᱱᱩᱱᱟᱹᱜ ᱡᱟᱨᱟᱞ ᱡᱟᱨᱟᱞ ᱥᱤᱛᱩᱝ ᱨᱮ ᱦᱤᱴ ᱥᱴᱨᱳᱠ ᱫᱚ ᱦᱩᱭ ᱨᱮᱱᱟᱜ ᱪᱟᱱᱥ 100% ᱢᱮᱱᱟᱜ ᱟᱠᱟᱫᱟ᱾ ᱦᱤᱴ ᱥᱴᱨᱳᱠ ᱟᱠᱟᱱ ᱦᱚᱲ ᱠᱚ ᱩᱢᱩᱞ ᱧᱚᱜ ᱡᱟᱭᱜᱟ ᱨᱮ ᱤᱫᱤ ᱦᱩᱭᱩᱜᱼᱟ᱾ ᱨᱮᱭᱟᱲ ᱟᱨ ᱵᱟᱝᱠᱷᱟᱱ ᱞᱚᱦᱚᱫ ᱜᱟᱢᱪᱷᱟ ᱛᱮᱵᱚᱱ ᱦᱚᱲᱢᱚ ᱵᱚᱱ ᱡᱚᱫ ᱛᱟᱭ ᱢᱟ᱾ ᱵᱩᱞᱩᱝ ᱫᱟᱜ, ᱞᱮᱵᱩ ᱫᱟᱜ, ORS ᱫᱟᱜ ᱵᱚᱱ ᱧᱩ ᱦᱚᱪᱚᱭᱮ ᱢᱟ᱾ ᱯᱮᱥᱮᱱᱴᱟᱜ ᱥᱤᱪᱩᱭᱮᱥᱚᱱ ᱵᱟᱹᱲᱤᱡ ᱤᱫᱤᱜ ᱠᱷᱟᱱ ᱜᱮ ᱵᱟᱝ ᱞᱮᱴ ᱠᱟᱛᱮ ᱥᱮ ᱵᱟᱝ ᱵᱤᱞᱚᱢ ᱠᱟᱛᱮ ᱦᱚᱥᱯᱤᱴᱟᱞ ᱵᱚᱱ ᱤᱫᱤᱭᱮ ᱢᱟ᱾ ᱢᱟ ᱮᱱᱠᱷᱟᱱ ᱱᱚᱣᱟ ᱵᱷᱤᱰᱤᱭᱳ ᱥᱟᱱᱟᱢ ᱠᱚᱴᱷᱮᱱ ᱥᱮᱭᱟᱨ ᱠᱟᱛᱮ ᱵᱟᱲᱟᱭ ᱦᱚᱪᱚ ᱠᱚ ᱛᱟᱵᱚᱱ ᱯᱮ ᱡᱮ ᱱᱚᱣᱟ ᱞᱚᱞᱚ ᱦᱚᱭ ᱥᱮ ᱦᱤᱴ ᱣᱮᱵᱷ ᱠᱷᱚᱱ ᱪᱤᱠᱟᱹᱛᱮ ᱟᱠᱚ ᱵᱟᱧᱪᱟᱣ ᱠᱚ ᱛᱟᱦᱮᱱᱟ, ᱥᱟᱶᱛᱮ ᱟᱠᱚ ᱚᱲᱟᱜ ᱨᱮᱱ ᱰᱟᱹᱝᱨᱤ ᱢᱮᱨᱚᱢ ᱠᱚ ᱪᱤᱠᱟᱹᱛᱮ ᱵᱟᱧᱪᱟᱣ ᱠᱚ ᱫᱚᱦᱚ ᱠᱚᱣᱟ᱾ ᱢᱩᱪᱟᱹᱫ ᱨᱮ ᱱᱚᱣᱟ ᱜᱤᱧ ᱞᱟᱹᱭᱟ, ᱱᱚᱣᱟ ᱢᱩᱦᱤᱢ ᱚᱠᱛᱚ ᱨᱮ ᱵᱚᱸᱜᱟ ᱵᱩᱨᱩ ᱫᱟᱲᱮ ᱠᱚ ᱪᱟᱞ ᱟᱵᱚᱱ ᱢᱮ ᱟᱨ ᱥᱟᱱᱟᱢ ᱠᱚᱜᱮ ᱱᱟᱯᱟᱭ ᱛᱮ ᱢᱮᱲᱦᱮᱫ ᱛᱤ ᱢᱮᱲᱦᱮᱫ ᱡᱟᱸᱜᱟ ᱵᱚᱱ ᱛᱟᱦᱮᱱ ᱢᱟ ᱟᱨ ᱢᱮᱫ ᱞᱩᱛᱩᱨ ᱡᱷᱤᱡ ᱠᱟᱛᱮ ᱥᱚᱱᱛᱚᱨ ᱵᱚᱱ ᱛᱟᱦᱮᱱ ᱢᱟ᱾ ᱡᱚᱦᱟᱨ᱾